ᱡᱚᱛᱚ ᱠᱚᱜᱮ ᱡᱚᱦᱟᱨ, ᱤᱧ ᱜᱮ ᱠᱟᱞᱮᱥᱥᱚᱨ ᱦᱮᱢᱵᱨᱚᱢ᱾ ᱟᱯᱮ ᱯᱮ ᱧᱮᱞᱮᱫ ᱠᱟᱱ ᱛᱟᱵᱚᱱᱟ ᱠᱟᱞᱮᱥᱥᱚᱨ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱜᱟᱛᱮ ᱠᱚ, ᱢᱟᱭᱠᱨᱳᱢᱮᱠᱥ ᱟᱭᱟᱜ ᱯᱷᱳᱱ 2 ᱵᱚᱪᱷᱚᱨ ᱵᱟᱫ ᱮ ᱠᱟᱢᱵᱮᱠ ᱨᱩᱣᱟᱹᱲ ᱠᱟᱫᱟ᱾ ᱛᱚᱵᱮ ᱟᱵᱚ ᱡᱚᱛᱚ ᱦᱚᱲ ᱵᱚᱱ ᱵᱟᱲᱟᱭᱟ ᱡᱮ ᱢᱟᱭᱠᱨᱳᱢᱮᱠᱥ ᱢᱳᱵᱟᱭᱤᱞ 2 ᱵᱚᱪᱷᱚᱨ ᱠᱷᱚᱱ ᱢᱟᱨᱠᱮᱴ ᱨᱮ ᱵᱟᱝ ᱦᱤᱡᱩᱜ ᱠᱟᱱ ᱛᱟᱦᱮᱱᱟ, ᱟᱭᱟᱜ ᱯᱷᱳᱱ ᱵᱟᱭ ᱞᱚᱧᱪ ᱮᱫ ᱠᱟᱱ ᱛᱟᱦᱮᱱᱟ 2 ᱵᱚᱪᱷᱚᱨ ᱠᱷᱚᱱ ᱜᱮ᱾ ᱛᱚᱵᱮ ᱱᱤᱭᱟᱹ ᱵᱚᱪᱷᱚᱨ 2020 ᱨᱮ ᱟᱭᱟᱜ ᱵᱟᱨᱭᱟ ᱯᱷᱳᱱᱮ ᱞᱚᱧᱪ ᱠᱟᱫᱟ, ᱢᱟᱭᱠᱨᱳᱢᱮᱠᱥ IN01 ᱟᱨ ᱢᱟᱭᱠᱨᱳᱢᱮᱠᱥ IN1B, ᱵᱟᱨᱭᱟ ᱯᱷᱳᱱᱮ ᱞᱚᱧᱪ ᱠᱟᱫᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱣᱟ ᱜᱤᱧ ᱞᱟᱹᱭ ᱟᱵᱚᱱᱟ ᱡᱮ ᱱᱤᱭᱟᱹ ᱢᱳᱵᱟᱭᱤᱞ ᱨᱮᱱᱟᱜ ᱛᱤᱱᱟᱹᱜ ᱫᱟᱢ ᱯᱟᱲᱟᱣ ᱟᱵᱚᱱᱟ ᱟᱨ ᱱᱤᱭᱟᱹ ᱢᱳᱵᱟᱭᱤᱞ ᱨᱮ ᱪᱮᱫ ᱠᱚ ᱱᱟᱣᱟ ᱱᱟᱣᱟ ᱯᱷᱤᱪᱟᱨᱥ ᱪᱮᱫ ᱠᱚ ᱮᱢ ᱠᱟᱫᱟ, ᱪᱮᱫ ᱠᱚ ᱱᱟᱣᱟ ᱱᱟᱣᱟ ᱯᱷᱤᱪᱟᱨᱥ ᱠᱚ ᱵᱚᱱ ᱧᱮᱞ ᱫᱟᱲᱮᱭᱟᱜᱼᱟ, ᱟᱨ ᱱᱤᱭᱟᱹ ᱢᱳᱵᱟᱭᱤᱞ ᱨᱮ ᱛᱤᱱᱟᱹᱜ mAh ᱵᱟᱞᱟ ᱵᱮᱴᱨᱤ ᱢᱮᱱᱟᱜᱼᱟ ᱟᱨ ᱱᱤᱭᱟᱹ ᱢᱳᱵᱟᱭᱤᱞ ᱨᱮᱱᱟᱜ ᱠᱮᱢᱮᱨᱟ ᱠᱳᱣᱟᱞᱤᱴᱤ ᱠᱚ ᱪᱮᱫ ᱞᱮᱠᱟ ᱢᱮᱱᱟᱜᱼᱟ, ᱚᱱᱟ ᱵᱟᱨᱮ ᱛᱮᱜᱮ ᱱᱚᱣᱟ ᱵᱷᱤᱰᱤᱭᱳ ᱫᱚᱧ ᱞᱟᱹᱭ ᱟᱵᱚᱱᱟ᱾ ᱛᱚᱵᱮ ᱱᱚᱣᱟ ᱵᱷᱤᱰᱤᱭᱳ ᱮᱦᱚᱵ ᱠᱷᱚᱱ ᱞᱟᱥᱴ ᱦᱟᱹᱵᱤᱡ ᱢᱚᱡᱽ ᱛᱮ ᱧᱮᱞ ᱛᱟᱵᱚᱱ ᱯᱮ, ᱡᱮᱢᱚᱱ ᱱᱤᱭᱟᱹ ᱢᱳᱵᱟᱭᱤᱞ ᱵᱟᱨᱮᱛᱮ ᱟᱯᱮ ᱢᱚᱡᱽ ᱛᱮ ᱵᱟᱲᱟᱭ ᱫᱟᱲᱮᱭᱟᱜ᱾ ᱛᱚᱵᱮ ᱫᱮᱞᱟ ᱛᱚᱵᱮ ᱱᱚᱣᱟ ᱵᱷᱤᱰᱤᱭᱳ ᱵᱚᱱ ᱥᱩᱨᱩᱭᱟ᱾ ᱛᱚ ᱵᱷᱤᱰᱤᱭᱳ ᱥᱩᱨᱩ ᱢᱟᱲᱟᱝ ᱞᱟᱦᱟᱨᱮ ᱱᱚᱣᱟ ᱵᱷᱤᱰᱤᱭᱳ ᱨᱮ ᱢᱤᱫᱴᱮᱡ ᱞᱟᱭᱤᱠ ᱜᱚᱫ ᱛᱟᱵᱚᱱ ᱯᱮ, ᱟᱨ ᱱᱚᱣᱟ ᱪᱮᱱᱮᱞ ᱨᱮ ᱱᱟᱣᱟ ᱯᱮ ᱦᱮᱡ ᱟᱠᱟᱱ ᱠᱷᱟᱱ ᱥᱟᱵᱥᱠᱨᱟᱭᱤᱵ ᱛᱟᱵᱚᱱ ᱯᱮ, ᱟᱨ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱛᱚᱨᱟᱭ ᱛᱟᱵᱚᱱ ᱯᱮ, ᱡᱮᱢᱚᱱ ᱱᱚᱝᱠᱟ ᱜᱮ ᱱᱟᱣᱟ ᱵᱷᱤᱰᱤᱭᱳᱧ ᱵᱮᱱᱟᱣ ᱛᱟᱵᱚᱱ ᱠᱷᱟᱱ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱰᱮᱴ ᱪᱟᱞᱟᱜᱼᱟ, ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱫᱮᱞᱟ ᱛᱚᱵᱮ ᱛᱮᱦᱮᱧᱟᱜ ᱱᱚᱣᱟ ᱵᱷᱤᱰᱤᱭᱳ ᱫᱚᱵᱚᱱ ᱥᱩᱨᱩᱭᱟ᱾ ᱛᱚᱵᱮ ᱮᱦᱚᱵ ᱫᱚᱧ ᱞᱟᱹᱭ ᱟᱵᱚᱱᱟ ᱢᱟᱭᱠᱨᱳᱢᱮᱠᱥ IN01 ᱵᱟᱨᱮᱛᱮ᱾ ᱛᱚᱵᱮ ᱟᱵᱚ ᱱᱚᱣᱟ ᱢᱳᱵᱟᱭᱤᱞ ᱨᱮ ᱟᱵᱚ 4 GB RAM ᱵᱚᱱ ᱧᱟᱢᱟ ᱟᱨ 64 GB storage ᱵᱚᱱ ᱧᱟᱢᱟ ᱟᱨ 6.67 ᱤᱧᱪ ᱵᱟᱞᱟ ᱯᱷᱩᱞ HD plus display ᱵᱚᱱ ᱧᱟᱢᱟ᱾ ᱟᱨ ᱟᱵᱚ ᱱᱚᱣᱟ ᱢᱳᱵᱟᱭᱤᱞ ᱨᱮᱱᱟᱜ ᱵᱮᱠ ᱥᱟᱭᱤᱰ ᱨᱮ ᱯᱩᱱᱭᱟ ᱠᱮᱢᱮᱨᱟ ᱵᱚᱱ ᱧᱟᱢᱟ, 48 ᱢᱮᱜᱟᱯᱤᱠᱥᱮᱞ, 5 ᱢᱮᱜᱟᱯᱤᱠᱥᱮᱞ ᱟᱨ ᱵᱟᱨᱭᱟ 2 ᱢᱮᱜᱟᱯᱤᱠᱥᱮᱞ ᱵᱟᱞᱟ ᱠᱮᱢᱮᱨᱟ ᱵᱚᱱ ᱧᱟᱢᱟ᱾ ᱴᱳᱴᱟᱞ ᱯᱩᱱᱭᱟ ᱵᱚᱱ ᱧᱟᱢᱟ ᱵᱮᱠ ᱥᱟᱭᱤᱰ ᱨᱮ ᱠᱮᱢᱮᱨᱟ᱾ ᱟᱨ ᱟᱵᱚ ᱱᱚᱣᱟ ᱢᱳᱵᱟᱭᱤᱞ ᱨᱮᱱᱟᱜ ᱯᱷᱨᱚᱱᱴ ᱥᱟᱭᱤᱰ ᱨᱮᱱᱟᱜ ᱠᱮᱢᱮᱨᱟ ᱨᱮᱫᱚ 16 ᱢᱮᱜᱟᱯᱤᱠᱥᱮᱞ ᱵᱟᱞᱟ ᱠᱮᱢᱮᱨᱟ ᱵᱚᱱ ᱧᱟᱢᱟ᱾ ᱟᱵᱚ ᱛᱚᱵᱮ ᱴᱳᱴᱟᱞ ᱟᱵᱚ ᱱᱚᱰᱮ ᱯᱟᱸᱪᱴᱤ ᱠᱮᱢᱮᱨᱟ ᱵᱚᱱ ᱧᱟᱢᱟ᱾ ᱟᱨ ᱟᱵᱚ ᱱᱚᱣᱟ ᱢᱳᱵᱟᱭᱤᱞ ᱨᱮ 5000 mAh ᱵᱟᱞᱟ ᱵᱮᱴᱨᱤ ᱵᱚᱱ ᱧᱟᱢᱟ᱾ ᱟᱨ ᱢᱤᱰᱤᱭᱟᱴᱮᱠ ᱦᱮᱞᱳ G85 processor ᱵᱚᱱ ᱧᱟᱢᱟ᱾ ᱛᱚᱵᱮ ᱡᱟᱦᱟᱸᱭ ᱡᱩᱫᱤ ᱜᱮᱢ ᱜᱟᱛᱮᱜ ᱟᱹᱰᱤ ᱡᱳᱨ ᱠᱚ ᱠᱩᱥᱤᱭᱟᱜ ᱠᱷᱟᱡ, ᱛᱚᱵᱮ ᱩᱱᱠᱩ ᱞᱟᱹᱜᱤᱫ ᱱᱚᱣᱟ ᱢᱳᱵᱟᱭᱤᱞ ᱫᱚ ᱟᱹᱰᱤ ᱢᱚᱡᱟ᱾ ᱜᱮᱢᱟᱨ ᱞᱟᱹᱜᱤᱫ ᱫᱚ ᱟᱹᱰᱤ ᱱᱟᱯᱟᱭ ᱜᱮᱭᱟ ᱱᱤᱭᱟᱹ ᱢᱳᱵᱟᱭᱤᱞ ᱫᱚ᱾ ᱟᱨ ᱟᱵᱚ ᱱᱚᱣᱟ ᱢᱳᱵᱟᱭᱤᱞ ᱵᱟᱨᱭᱟ ᱠᱟᱞᱟᱨ ᱵᱚᱱ ᱧᱟᱢ ᱫᱟᱲᱮᱭᱟᱜᱼᱟ, ᱜᱨᱤᱱ ᱟᱨ ᱦᱳᱣᱟᱭᱤᱴ ᱠᱟᱞᱟᱨ ᱨᱮ ᱱᱚᱣᱟ ᱢᱳᱵᱟᱭᱤᱞ ᱵᱚᱱ ᱧᱟᱢ ᱫᱟᱲᱮᱭᱟᱜᱼᱟ᱾ ᱛᱚᱵᱮ ᱟᱵᱚ ᱱᱤᱛᱚᱜ ᱵᱚᱱ ᱵᱟᱲᱟᱭ ᱠᱮᱫᱟ ᱢᱟᱭᱠᱨᱳᱢᱮᱠᱥ ᱤᱱ 01 ᱵᱟᱨᱮᱛᱮ᱾ ᱛᱚᱵᱮ ᱟᱵᱚ ᱱᱤᱛᱚᱜ ᱢᱟᱭᱠᱨᱳᱢᱮᱠᱥ ᱤᱱ 1B ᱵᱟᱨᱮ ᱛᱮᱵᱚᱱ ᱵᱟᱲᱟᱭ ᱞᱟᱹᱜᱤᱫ᱾ ᱛᱚᱵᱮ ᱱᱤᱛᱚᱜ ᱢᱟᱭᱠᱨᱳᱢᱮᱠᱥ ᱤᱱ 1B ᱵᱟᱨᱮ ᱛᱤᱧ ᱞᱟᱹᱭ ᱟᱵᱚᱱᱟ᱾ ᱛᱚᱵᱮ ᱟᱵᱚ ᱱᱚᱣᱟ ᱢᱳᱵᱟᱭᱤᱞ ᱨᱮ 2 GB RAM ᱵᱚᱱ ᱧᱟᱢᱟ ᱟᱨ 32 GB storage ᱵᱚᱱ ᱧᱟᱢᱟ᱾ ᱟᱨ ᱟᱵᱚ ᱱᱚᱣᱟ ᱢᱳᱵᱟᱭᱤᱞ ᱨᱮ 6.52 ᱤᱧᱪ HD plus display ᱵᱚᱱ ᱧᱟᱢᱟ᱾ ᱟᱨ ᱟᱵᱚ ᱱᱚᱣᱟ ᱢᱳᱵᱟᱭᱤᱞ ᱨᱮᱱᱟᱜ ᱵᱮᱠ ᱥᱟᱭᱤᱰ ᱨᱮ ᱵᱟᱨᱭᱟ ᱠᱮᱢᱮᱨᱟ ᱵᱚᱱ ᱧᱟᱢᱟ, 13 ᱢᱮᱜᱟ ᱯᱤᱠᱥᱮᱞ ᱟᱨ 2 ᱢᱮᱜᱟ ᱯᱤᱠᱥᱮᱞ ᱣᱟᱞᱟ ᱠᱮᱢᱮᱨᱟ ᱵᱚᱱ ᱧᱟᱢᱟ᱾ ᱟᱨ ᱯᱷᱨᱚᱱᱴ ᱥᱟᱭᱤᱰ ᱫᱚ ᱢᱤᱫᱴᱮᱡ ᱠᱮᱢᱮᱨᱟ ᱵᱚᱱ ᱧᱟᱢᱟ, 8 ᱢᱮᱜᱟ ᱯᱤᱠᱥᱮᱞ ᱣᱟᱞᱟ᱾ ᱟᱨ ᱱᱚᱣᱟ ᱢᱳᱵᱟᱭᱤᱞ ᱨᱮᱦᱚᱸ 5000 mAh ᱣᱟᱞᱟ ᱵᱮᱴᱨᱤ ᱠᱚ ᱮᱢ ᱠᱟᱫᱟ᱾ ᱟᱨ ᱢᱤᱰᱤᱭᱟᱴᱮᱠ ᱦᱮᱞᱤᱭᱳ G35 processor ᱠᱚ ᱮᱢ ᱠᱟᱫᱟ᱾ ᱟᱨ ᱟᱵᱚ ᱱᱚᱣᱟ ᱢᱳᱵᱟᱭᱤᱞ ᱯᱮᱭᱟ ᱠᱟᱞᱟᱨ ᱵᱚᱱ ᱧᱟᱢ ᱫᱟᱲᱮᱭᱟᱜᱼᱟ, ᱵᱞᱩ, ᱜᱨᱤᱱ ᱟᱨ ᱯᱟᱨᱯᱚᱞ ᱠᱟᱞᱟᱨ ᱵᱚᱱ ᱧᱟᱢ ᱫᱟᱲᱮᱭᱟᱜᱼᱟ᱾ ᱯᱮᱭᱟ ᱠᱟᱞᱟᱨ ᱵᱚᱱ ᱧᱟᱢ ᱫᱟᱲᱮᱭᱟᱜᱼᱟ ᱱᱚᱣᱟ ᱢᱳᱵᱟᱭᱤᱞ᱾ ᱛᱚᱵᱮ ᱟᱵᱚ ᱵᱚᱱ ᱵᱟᱲᱟᱭ ᱠᱮᱫᱟ ᱢᱟᱭᱠᱨᱳᱢᱮᱠᱥ ᱤᱱ 1B ᱵᱟᱨᱮᱛᱮ᱾ ᱛᱚ ᱤᱧ ᱞᱟᱹᱭᱟᱫ ᱵᱚᱱᱟ ᱢᱟᱭᱠᱨᱳᱢᱮᱠᱥ ᱤᱱ 01 ᱟᱨ ᱢᱟᱭᱠᱨᱳᱢᱮᱠᱥ ᱤᱱ 1B ᱵᱟᱨᱮᱛᱤᱧ ᱞᱟᱹᱭᱟᱫ ᱵᱚᱱᱟ᱾ ᱛᱚᱵᱮ ᱱᱤᱭᱟᱹ ᱠᱤᱱ ᱢᱳᱵᱟᱭᱤᱞ ᱨᱮᱱᱟᱜ ᱛᱤᱱᱟᱹᱜ ᱫᱟᱢ ᱠᱟᱱᱟ, ᱚᱱᱟ ᱵᱟᱨᱮᱛᱮ ᱱᱤᱛᱚᱜ ᱫᱚᱧ ᱞᱟᱹᱭ ᱟᱵᱚᱱᱟ᱾ ᱛᱚᱵᱮ ᱱᱤᱛᱚᱜ ᱱᱤᱭᱟᱹ ᱠᱤᱱ ᱢᱳᱵᱟᱭᱤᱞ ᱛᱤᱱᱟᱹᱜ ᱛᱮᱵᱚᱱ ᱦᱟᱛᱟᱣ ᱫᱟᱲᱮᱭᱟᱜᱼᱟ, ᱛᱤᱱᱟᱹᱜ ᱫᱟᱢ ᱛᱮ, ᱚᱱᱟ ᱱᱤᱭᱟᱹ ᱠᱤᱱ ᱢᱳᱵᱟᱭᱤᱞ ᱨᱮᱱᱟᱜ ᱫᱟᱢ ᱤᱧ ᱞᱟᱹᱭ ᱟᱵᱚᱱᱟ᱾ ᱛᱚᱵᱮ ᱯᱷᱟᱥᱴ ᱨᱮᱫᱚᱧ ᱞᱟᱹᱭ ᱟᱵᱚᱱᱟ ᱢᱟᱭᱠᱨᱳᱢᱮᱠᱥ ᱤᱱ 01 ᱵᱟᱨᱮᱛᱮ᱾ ᱛᱚᱵᱮ ᱢᱟᱭᱠᱨᱳᱢᱮᱠᱥ ᱤᱱ 01 ᱵᱟᱨᱭᱟ ᱢᱳᱵᱟᱭᱤᱞ ᱢᱮᱱᱟᱜᱼᱟ᱾ ᱢᱤᱫᱴᱮᱡ ᱢᱮᱱᱟᱜᱼᱟ 4 GB RAM ᱟᱨ 64 GB storage ᱣᱟᱞᱟ, ᱚᱱᱟ ᱨᱮᱱᱟᱜ ᱫᱟᱢ ᱫᱚᱠᱚ ᱫᱚᱦᱚ ᱠᱟᱫᱟ 10,999᱾ ᱟᱨ ᱢᱤᱫᱴᱮᱡ ᱢᱮᱱᱟᱜᱼᱟ 4 GB RAM ᱟᱨ 128 GB storage, ᱟᱨ ᱱᱤᱭᱟᱹ ᱨᱮᱱᱟᱜ ᱫᱟᱢ ᱫᱚ ᱢᱮᱱᱟᱜᱼᱟ 12,499 ᱴᱟᱠᱟ᱾ ᱛᱚᱵᱮ ᱟᱯᱮ ᱢᱟᱭᱠᱨᱳᱢᱮᱠᱥ ᱤᱱ 01, ᱛᱚᱵᱮ ᱱᱤᱭᱟᱹ ᱠᱤᱱ ᱫᱟᱢ ᱛᱮ ᱟᱯᱮ ᱯᱮ ᱦᱟᱛᱟᱣ ᱫᱟᱲᱮᱭᱟᱜᱼᱟ᱾ ᱟᱨ ᱛᱚᱵᱮ ᱱᱤᱛᱚᱜ ᱟᱵᱚ ᱢᱟᱭᱠᱨᱳᱢᱮᱠᱥ ᱤᱱ 1B ᱵᱟᱨᱮ ᱛᱮᱵᱚᱱ ᱵᱟᱲᱟᱭ ᱞᱟᱹᱜᱤᱫ᱾ ᱛᱚ ᱢᱟᱭᱠᱨᱳᱢᱮᱠᱥ ᱤᱱ 1B ᱦᱚᱸ ᱵᱟᱨᱭᱟ ᱢᱳᱵᱟᱭᱤᱞ ᱢᱮᱱᱟᱜᱼᱟ᱾ ᱛᱚᱵᱮ ᱯᱷᱟᱥᱴ ᱨᱮᱱᱟᱜ ᱤᱧ ᱞᱟᱹᱭ ᱟᱵᱚᱱ ᱠᱟᱱᱟ᱾ ᱮᱦᱚᱵ ᱨᱮᱱᱟᱜ ᱫᱚ ᱢᱮᱱᱟᱜᱼᱟ 2 GB RAM ᱟᱨ 32 GB storage ᱠᱚ ᱮᱢ ᱠᱟᱫᱟ, ᱟᱨ ᱱᱤᱭᱟᱹ ᱨᱮᱱᱟᱜ ᱫᱟᱢ ᱫᱚ ᱠᱟᱱᱟ 6,999᱾ ᱟᱨ ᱢᱤᱫᱴᱮᱡ ᱨᱮᱫᱚ 4 GB RAM ᱠᱚ ᱮᱢ ᱠᱟᱫᱟ ᱟᱨ 64 GB storage ᱠᱚ ᱮᱢ ᱠᱟᱫᱟ᱾ ᱚᱱᱟ ᱨᱮᱱᱟᱜ ᱫᱟᱢ ᱫᱚ ᱠᱟᱱᱟ 7999᱾ ᱛᱚᱵᱮ ᱟᱯᱮ ᱱᱤᱱᱟᱹᱜ ᱫᱟᱢ ᱛᱮ ᱱᱤᱭᱟᱹ ᱠᱤᱱ ᱢᱳᱵᱟᱭᱤᱞ ᱯᱮ ᱦᱟᱛᱟᱣ ᱫᱟᱲᱮᱭᱟᱜᱼᱟ, ᱱᱤᱭᱟᱹ ᱠᱚ ᱢᱳᱵᱟᱭᱤᱞ ᱯᱮ ᱦᱟᱛᱟᱣ ᱫᱟᱲᱮᱭᱟᱜᱼᱟ᱾ ᱛᱚᱵᱮ ᱟᱵᱚ ᱱᱤᱱᱟᱹᱜ ᱫᱟᱢ ᱛᱮᱵᱚᱱ ᱦᱟᱛᱟᱣ ᱫᱟᱲᱮᱭᱟᱜᱼᱟ ᱱᱤᱭᱟᱹ ᱠᱤᱱ ᱢᱟᱭᱠᱨᱳᱢᱮᱠᱥ ᱢᱳᱵᱟᱭᱤᱞ᱾ ᱛᱚᱵᱮ ᱱᱚᱣᱟ ᱠᱤᱱ ᱢᱟᱭᱠᱨᱳᱢᱮᱠᱥ ᱢᱳᱵᱟᱭᱤᱞ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱠᱟᱛᱮ ᱡᱟᱹᱨᱩᱲ ᱯᱮ ᱵᱟᱲᱟᱭ ᱦᱚᱪᱚᱧᱟ᱾ ᱟᱨ ᱟᱯᱮ ᱚᱠᱟᱴᱟᱜ ᱢᱳᱵᱟᱭᱤᱞ ᱦᱟᱛᱟᱣ ᱯᱮ ᱢᱮᱱᱫᱟ, ᱚᱱᱟ ᱠᱚᱢᱮᱱᱴ ᱠᱟᱛᱮ ᱡᱟᱹᱨᱩᱲ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱢᱚᱡᱽ ᱯᱮ ᱟᱹᱭᱠᱟᱹᱣ ᱠᱮᱫ ᱠᱷᱟᱡ ᱞᱟᱭᱤᱠ ᱛᱟᱵᱚᱱ ᱯᱮ, ᱟᱨ ᱟᱯᱮ ᱨᱮᱱ ᱜᱟᱛᱮ ᱠᱚᱴᱷᱮᱱ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱩᱱᱠᱩ ᱦᱚᱸᱠᱚ ᱵᱟᱲᱟᱭ ᱫᱟᱲᱮᱭᱟᱜᱼᱟ ᱱᱤᱭᱟᱹ ᱠᱤᱱ ᱢᱳᱵᱟᱭᱤᱞ ᱵᱟᱨᱮᱛᱮ᱾ ᱟᱨ ᱛᱮᱦᱮᱧᱟᱜ ᱵᱷᱤᱰᱤᱭᱳ ᱫᱚ ᱢᱟ ᱛᱚᱵᱮ ᱱᱚᱝᱠᱟ ᱜᱮ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱛᱚᱵᱮ ᱥᱟᱹᱜᱩᱱ ᱡᱚᱦᱟᱨ᱾